ᱛᱚ ᱵᱷᱮᱜᱟᱨ ᱫᱟᱲᱮ ᱵᱚᱱ ᱫᱚ ᱱᱚᱣᱟ ᱤᱭᱟᱹᱛᱮ ᱟᱵᱚ ᱫᱚ ᱢᱮᱛᱟᱜ ᱢᱮ ᱥᱟᱱᱛᱷᱟᱞ ᱠᱟᱱ ᱠᱷᱟᱱ ᱵᱚᱱ ᱫᱚ ᱢᱮᱛᱟᱜ ᱢᱮ ᱡᱟᱹᱨᱩᱲ ᱥᱚᱦᱨᱟᱭ ᱫᱚᱵᱚᱱ ᱢᱟᱱᱟᱣᱮᱫ ᱜᱮᱭᱟ᱾ ᱥᱟᱱᱛᱷᱟᱞ ᱠᱟᱱ ᱠᱷᱟᱱ ᱵᱚᱱ ᱡᱟᱹᱨᱩᱲ ᱟᱵᱚ ᱫᱚ ᱵᱟᱦᱟ ᱵᱚᱱ ᱢᱟᱱᱟᱣᱮᱫ ᱜᱮᱭᱟ᱾ ᱱᱚᱣᱟ ᱫᱚ ᱟᱵᱚᱣᱟᱜ ᱠᱟᱱ ᱜᱮᱭᱟ᱾ ᱟᱨ ᱚᱱᱠᱟᱜᱮ ᱯᱨᱚᱛᱮᱠ ᱢᱟᱹᱦᱱᱟᱹ ᱨᱮᱦᱚᱸ ᱢᱮᱱᱟᱜᱼᱟ᱾ ᱟᱨ ᱥᱟᱱᱛᱷᱟᱞ ᱠᱟᱱ ᱠᱷᱟᱱ ᱵᱚᱱ ᱟᱛᱳ ᱨᱮᱦᱚᱸ ᱢᱮᱛᱟᱜ ᱢᱮ ᱢᱟᱹᱡᱷᱤ ᱛᱷᱟᱱ ᱦᱚᱸ ᱢᱮᱱᱟᱜ ᱛᱟᱵᱚᱱᱟ᱾ ᱟᱨ ᱥᱟᱱᱛᱷᱟᱞ ᱠᱟᱱ ᱠᱷᱟᱱ ᱵᱚᱱ ᱟᱛᱳ ᱨᱮᱦᱚᱸ ᱢᱮᱛᱟᱜ ᱢᱮ ᱵᱟᱦᱨᱮ ᱨᱮ ᱚᱱᱮ ᱡᱟᱦᱮᱨ ᱛᱷᱟᱱ ᱦᱚᱸ ᱢᱮᱱᱟᱜ ᱛᱟᱵᱚᱱᱟ᱾ ᱛᱚ ᱱᱚᱜᱼᱚᱭ ᱟᱵᱚ ᱡᱟᱦᱟᱸ ᱵᱚᱱ ᱧᱮᱞ ᱫᱟᱲᱮᱭᱟᱜ ᱠᱟᱱ, ᱡᱟᱦᱟᱸ ᱫᱚ ᱡᱚᱛᱚ ᱡᱟᱭᱜᱟ ᱨᱮᱜᱮ ᱱᱤᱛᱚᱜ ᱫᱚ ᱥᱚᱦᱨᱟᱭ ᱨᱮᱱᱟᱜ ᱢᱚᱦᱚᱞ ᱪᱟᱹᱞᱩᱜ ᱠᱟᱱᱟ᱾ ᱟᱨ KKM ᱯᱟᱹᱠᱩᱲ ᱠᱚᱞᱮᱡᱽ ᱨᱮ ᱛᱮᱦᱮᱧ ᱱᱚᱜᱼᱚᱭ ᱱᱩᱠᱩ ᱱᱚᱰᱮ ᱠᱚ ᱡᱟᱦᱟᱸ ᱛᱤᱱᱟᱹᱜ ᱯᱟᱲᱦᱟᱜ ᱠᱚ ᱯᱟᱹᱴᱷᱩᱣᱟᱹ ᱦᱮᱱᱟᱜ ᱟᱠᱟᱫ ᱠᱚ, ᱥᱟᱶᱛᱮ ᱱᱩᱠᱩ ᱦᱤᱨᱳ ᱠᱚᱵᱚᱱ ᱧᱮᱞᱮᱫ ᱠᱚᱣᱟ ᱥᱟᱱᱛᱟᱞᱤ ᱤᱱᱰᱟᱥᱴᱨᱤ ᱨᱮ, ᱩᱱᱠᱩ ᱠᱚ ᱡᱚᱛᱚ ᱥᱚᱦᱚᱨ ᱥᱮᱴᱮᱨ ᱠᱟᱛᱮ BJP ᱨᱮᱱ ᱱᱮᱛᱟ ᱵᱟᱵᱩᱞᱟᱞ ᱢᱟᱨᱟᱱᱰᱤ ᱜᱚᱢᱠᱮ ᱛᱤᱠᱤᱱ ᱥᱮᱴᱮᱨ ᱠᱟᱛᱮ ᱟᱨ ᱱᱚᱰᱮ ᱥᱚᱦᱨᱟᱭ ᱨᱮᱱᱟᱜ ᱯᱚᱨᱚᱵᱽ ᱠᱚ ᱢᱟᱱᱟᱣᱮᱫ ᱠᱟᱱᱟ᱾ ᱥᱟᱯᱲᱟᱣ ᱵᱟᱲᱟᱭ ᱥᱟᱱᱟᱢ ᱠᱷᱮᱛ ᱠᱷᱚᱱ ᱵᱚᱱ ᱚᱲᱟᱜ ᱛᱮᱵᱚᱱ ᱟᱫᱮᱨ, ᱩᱱ ᱨᱮᱵᱚᱱ ᱢᱟᱱᱟᱣ ᱮᱫᱟ᱾ ᱟᱫᱚ ᱚᱱᱟᱛᱤᱧ ᱢᱮᱱᱟ ᱡᱮ ᱱᱚᱣᱟ ᱟᱵᱚᱣᱟᱜ ᱫᱚ, ᱟᱨ ᱤᱧ ᱢᱟ ᱱᱚᱝᱠᱟᱧ ᱦᱩᱫᱤᱥᱟ ᱡᱮ ᱥᱟᱱᱛᱷᱟᱞ ᱦᱚᱯᱚᱱᱟᱜ ᱢᱟᱥᱮ ᱧᱩᱛᱩᱢ ᱥᱮ ᱯᱚᱦᱪᱟᱱ ᱩᱯᱨᱩᱢ ᱫᱚ ᱢᱮᱛᱟᱜ ᱢᱮ ᱟᱵᱚᱣᱟᱜ ᱱᱚᱣᱟ ᱠᱚ ᱯᱚᱨᱚᱵᱽ ᱠᱟᱱᱟ᱾ ᱟᱨ ᱵᱟᱝᱠᱷᱟᱱ ᱢᱟ ᱢᱤᱫ ᱦᱚᱲ ᱢᱟ ᱢᱤᱫ ᱞᱮᱠᱟ ᱜᱮ ᱥᱟᱱᱟᱢ ᱵᱚᱱ ᱧᱮᱞᱚᱜ᱾ ᱱᱚᱰᱮ ᱢᱚᱧᱪ ᱨᱮ ᱱᱩᱭ ᱯᱨᱤᱱᱥᱤᱯᱟᱞ ᱮ ᱫᱩᱲᱩᱵ ᱟᱠᱟᱱᱟ, ᱱᱩᱭ ᱦᱚᱸ ᱱᱚᱝᱠᱟ ᱜᱮ ᱧᱮᱞᱚᱜ ᱠᱟᱱᱟᱭ ᱟᱵᱚ ᱞᱮᱠᱟ ᱜᱮ, ᱡᱟᱦᱟᱸ ᱡᱮ ᱦᱚᱸ ᱩᱱᱤ ᱟᱵᱚ ᱞᱮᱠᱟ ᱜᱮ ᱢᱩᱸ ᱦᱚᱸ ᱢᱮᱱᱟᱜ ᱛᱟᱭᱟ, ᱟᱵᱚ ᱞᱮᱠᱟ ᱜᱮ ᱪᱮᱦᱨᱟ ᱦᱚᱸ ᱧᱮᱞᱚᱜ ᱠᱟᱱ ᱛᱟᱭᱟ᱾ ᱢᱮᱱᱠᱷᱟᱱ ᱱᱩᱭ ᱫᱚ ᱥᱟᱱᱛᱷᱟᱞ ᱫᱚ ᱵᱟᱝ ᱠᱟᱱᱟᱭ, ᱱᱩᱭ ᱫᱚ ᱡᱟᱦᱟᱸ ᱠᱟᱱᱟ᱾ ᱟᱵᱚ ᱥᱟᱱᱛᱷᱟᱞᱟᱜ ᱱᱩᱭ ᱠᱷᱚᱱ ᱫᱚ ᱪᱮᱫ ᱞᱮᱠᱟ ᱛᱮᱵᱚᱱ ᱟᱞᱟᱜᱚᱜ ᱠᱟᱱᱟ, ᱪᱮᱫ ᱞᱮᱠᱟ ᱛᱮᱠᱚ ᱵᱷᱮᱜᱟᱨ ᱫᱟᱲᱮᱭᱟᱵᱚᱱᱟ? ᱛᱚ ᱵᱷᱮᱜᱟᱨ ᱫᱟᱲᱮᱭᱟᱵᱚᱱ ᱫᱚ ᱱᱚᱣᱟ ᱤᱭᱟᱹᱛᱮ ᱟᱵᱚ ᱫᱚ ᱢᱮᱛᱟᱜ ᱢᱮ ᱥᱟᱱᱛᱷᱟᱞ ᱠᱟᱱ ᱠᱷᱟᱱ ᱵᱚᱱ ᱫᱚ ᱢᱮᱛᱟᱜ ᱢᱮ ᱡᱟᱹᱨᱩᱲ ᱥᱚᱦᱨᱟᱭ ᱫᱚᱵᱚᱱ ᱢᱟᱱᱟᱣᱮᱫ ᱜᱮᱭᱟ᱾ ᱥᱟᱱᱛᱷᱟᱞ ᱠᱟᱱ ᱠᱷᱟᱱ ᱵᱚᱱ ᱡᱟᱹᱨᱩᱲ ᱟᱵᱚ ᱫᱚ ᱵᱟᱦᱟ ᱵᱚᱱ ᱢᱟᱱᱟᱣᱮᱫ ᱜᱮᱭᱟ᱾ ᱱᱚᱣᱟ ᱫᱚ ᱟᱵᱚᱣᱟᱜ ᱠᱟᱱ ᱜᱮᱭᱟ᱾ ᱟᱨ ᱚᱱᱠᱟᱜᱮ ᱯᱨᱚᱛᱮᱠ ᱢᱟᱹᱦᱱᱟᱹ ᱨᱮᱦᱚᱸ ᱢᱮᱱᱟᱜᱼᱟ᱾ ᱟᱨ ᱥᱟᱱᱛᱷᱟᱞ ᱠᱟᱱ ᱠᱷᱟᱱ ᱵᱚᱱ ᱟᱛᱳ ᱨᱮᱦᱚᱸ ᱢᱮᱛᱟᱜ ᱢᱮ ᱢᱟᱹᱡᱷᱤ ᱛᱷᱟᱱ ᱦᱚᱸ ᱢᱮᱱᱟᱜ ᱛᱟᱵᱚᱱᱟ᱾ ᱟᱨ ᱥᱟᱱᱛᱷᱟᱞ ᱠᱟᱱ ᱠᱷᱟᱱ ᱵᱚᱱ ᱟᱛᱳ ᱨᱮᱦᱚᱸ ᱢᱮᱛᱟᱜ ᱢᱮ ᱵᱟᱦᱨᱮ ᱨᱮ ᱚᱱᱮ ᱡᱟᱦᱮᱨ ᱛᱷᱟᱱ ᱦᱚᱸ ᱢᱮᱱᱟᱜ ᱛᱟᱵᱚᱱᱟ, ᱡᱟᱦᱟᱸ ᱨᱮ ᱢᱟᱨᱟᱝ ᱵᱩᱨᱩ ᱠᱚ, ᱢᱚᱬᱮ ᱠᱚ, ᱛᱩᱨᱩᱭ ᱠᱚᱵᱚᱱ ᱫᱮᱵᱟ ᱥᱮᱵᱟ ᱟᱠᱚ ᱠᱟᱱ᱾ ᱟᱨ ᱚᱱᱠᱟᱜᱮ ᱥᱚᱦᱨᱟᱭ ᱨᱮ ᱟᱯᱱᱟᱨ ᱟᱯᱱᱟᱨ ᱚᱲᱟᱜ ᱨᱮᱢᱟ ᱟᱯᱱᱟᱨ ᱟᱯᱱᱟᱨ ᱚᱲᱟᱜ ᱵᱚᱸᱜᱟ ᱠᱚ ᱢᱮᱱᱟᱜ ᱠᱚ ᱛᱟᱵᱚᱱ᱾ ᱟᱫᱚ ᱚᱱᱟᱛᱮ ᱱᱚᱣᱟᱧ ᱢᱮᱛᱟ ᱵᱚᱱᱟ, ᱱᱚᱣᱟ ᱫᱚ ᱢᱮᱛᱟᱜ ᱢᱮ ᱟᱵᱚᱣᱟᱜ ᱯᱟᱦᱪᱟᱱ ᱠᱟᱱᱟ, ᱟᱵᱚᱣᱟᱜ ᱩᱯᱨᱩᱢ ᱠᱟᱱᱟ᱾ ᱛᱤᱨᱮ ᱱᱚᱣᱟ ᱠᱚᱵᱚᱱ ᱤᱠᱟᱹ ᱵᱟᱲᱟ ᱞᱮᱠᱷᱟᱱ ᱢᱮᱛᱟᱜ ᱢᱮ ᱟᱜᱚ ᱦᱚᱸ ᱵᱟᱠᱚ ᱧᱟᱢ ᱫᱟᱲᱮᱭᱟᱵᱚᱱᱟ᱾ ᱟᱫᱚ ᱢᱮᱛᱟᱜ ᱢᱮ ᱚᱱᱟ ᱠᱤᱛᱟᱵ ᱨᱮᱜᱮ ᱠᱚ ᱧᱮᱞ ᱵᱚᱱᱟ ᱥᱟᱱᱛᱷᱟᱞᱤ ᱫᱚ, ᱡᱮ ᱢᱤᱫ ᱜᱚᱴᱮᱱ ᱥᱟᱱᱛᱷᱟᱞ ᱡᱟᱹᱛᱤ ᱠᱚ ᱛᱟᱦᱮᱸ ᱠᱟᱱᱟ, ᱚᱱᱟ ᱫᱚ ᱮᱱᱛᱷᱳᱯᱚᱞᱚᱡᱤ ᱯᱩᱥᱛᱚᱠ ᱨᱮᱜᱮ᱾ ᱟᱫᱚ ᱚᱱᱟᱛᱤᱧ ᱢᱮᱱᱟ, ᱠᱚᱢ ᱥᱮ ᱠᱚᱢ ᱯᱩᱥᱛᱚᱠ ᱨᱮᱱ ᱫᱚ ᱵᱟᱵᱚᱱ ᱵᱮᱱᱟᱜ, ᱡᱮ ᱱᱚᱣᱟ ᱟᱵᱚᱣᱟᱜ ᱡᱟᱦᱟᱸ ᱟᱹᱨᱤᱪᱟᱹᱞᱤ ᱢᱮᱱᱟᱜ, ᱟᱵᱚᱣᱟᱜ ᱡᱟᱦᱟᱸ ᱫᱮᱵᱟ ᱥᱮᱵᱟ ᱢᱮᱱᱟᱜᱼᱟ, ᱟᱵᱚᱨᱮᱱ ᱡᱟᱦᱟᱸ ᱢᱟᱨᱟᱝ ᱠᱚ ᱵᱚᱸᱜᱟ ᱵᱩᱨᱩ ᱢᱮᱱᱟᱜ ᱠᱚ ᱛᱟᱵᱚᱱᱟ, ᱩᱱᱠᱩ ᱵᱚᱱ ᱫᱤᱥᱟᱹ ᱠᱚᱣᱟ, ᱩᱱᱠᱩ ᱵᱚᱱ ᱩᱭᱦᱟᱹᱨ ᱠᱚᱣᱟ᱾ मोर्चा ने उड़ीसा और पश्चिम बंगाल दोनों राज्य के सात जिलों को मिलाकर झारखंड में उसे शामिल करने के लिए स्वायत्त परिषद को शामिल करने की मांग की है। क्या कहना चाहेंगे सर? अरे, वो आज का मांग नहीं है उनकी, बहुत पुरानी मांग है। वो अपने ऐसे ही करते रहता है। जो बैठता है तो एक बार वो रेजुलेशन लेता है, उससे अधिक कुछ करता नहीं। झारखंड में बी पेसा कानून जो है, हाईकोर्ट का आदेश है 2 महीने के लेकिन सरकार को लागू करनी चाहिए। सोहराय पे क्या संदेश देना चाहेंगे? छुट्टी नहीं मिल रही है, जैसा कि सोहराय पर्व पे क्या संदेश देना चाहेंगे सर? लेकिन सरकार को करनी चाहिए। उससे एक लाभ तो क्या होगा कि लंबे समय तक लोग मनाते हैं, और उससे प्रयास सरकार को करना चाहिए कि भाई, एक निश्चित समय पर लोग मनाओ। विपक्ष का तो इसीलिए सामान्यतः ये तय हुआ था कि भाई, 9 तारीख से लेकर के 14 के बीच में लोग सोहराय मना लें। झारखंड में विपक्ष का नेता का चयन हो, इसके लिए अब सुप्रीम कोर्ट को हस्तक्षेप करना पड़ रहा है। कहाँ जा रहा है झारखंड का राजनीति? देखिए, विपक्ष के कारण वो सब प्रॉब्लम नहीं है। प्रॉब्लम है कि उन्होंने सूचना आयोग या बाकी जो आयोग है, जिसमें अपोजिशन की जरूरत है, पिछले सत्र में भी उन्होंने नहीं किया, जबकि पिछले सत्र में हम सब लोगों ने, अपोजिशन के लीडर भी तय हो गए, सब कुछ था, लेकिन उसके बाद भी उन्होंने नहीं किया, क्योंकि उसको करना नहीं है। इस पर मामला सुप्रीम कोर्ट गया तो उन्होंने आसानी से कह दिया, अपोजिशन ने लीडर तय नहीं किया। भाई, हम लोग तय कर देंगे, लेकिन जब तय हुआ था, पूरे 1 साल गुजर गया, 2-2.5 साल गुजर गया, उन्होंने नहीं बनाया।